ᱟᱨ ᱛᱮᱦᱮᱧ ᱫᱚ ᱢᱟᱭᱟᱯᱩᱨ ᱦᱮᱡ ᱦᱩᱭ ᱠᱟᱱᱟ ᱡᱚᱢ ᱞᱟᱹᱜᱤᱫ᱾ ᱞᱟᱭᱤᱱ ᱧᱮᱞ ᱫᱟᱲᱮᱭᱟᱜ ᱠᱟᱱ ᱜᱮᱭᱟ ᱯᱮ ᱛᱤᱱᱟᱹᱜ ᱜᱟᱱ᱾ ᱟᱹᱰᱤ ᱡᱳᱨ ᱞᱮ ᱞᱟᱭᱤᱱᱮᱜᱼᱟ, ᱫᱟᱹᱲᱮᱜᱼᱟ ᱞᱮ, ᱰᱚᱜᱽ ᱚᱠᱟᱨᱮ ᱢᱮᱱᱟᱜᱼᱟ ᱚᱱᱟ ᱯᱟᱸᱡᱟ ᱞᱮ ᱪᱟᱞᱟᱜ ᱠᱟᱱᱟ᱾ ᱱᱚᱜᱼᱚᱭ ᱢᱮᱱ ᱜᱮᱴ, 1 ᱱᱟᱢᱵᱟᱨ ᱜᱮᱴ᱾ ᱢᱟᱭᱟᱯᱩᱨ ᱯᱨᱚᱥᱟᱫᱽ, ᱢᱟᱭᱟᱯᱩᱨ᱾ ᱢᱟᱭᱟᱯᱩᱨ ᱪᱚᱱᱫᱨᱳᱫᱚᱭᱟ ᱢᱚᱱᱫᱤᱨ᱾ ᱱᱚᱜᱼᱚᱭ ᱢᱮᱱ ᱜᱮᱴ, 1 ᱱᱟᱢᱵᱟᱨ ᱜᱮᱴ᱾ ᱢᱟᱭᱟᱯᱩᱨ ᱯᱨᱚᱥᱟᱫᱽ, ᱢᱟᱭᱟᱯᱩᱨ᱾ ᱢᱟᱭᱟᱯᱩᱨ ᱪᱚᱱᱫᱨᱳᱫᱚᱭᱟ ᱢᱚᱱᱫᱤᱨ᱾ ᱦᱟᱹᱱᱤ ᱦᱟᱱᱟ ᱠᱚᱨᱮ, ᱦᱟᱹᱱᱤ ᱦᱟᱱᱟ ᱫᱷᱟᱨᱮᱢ ᱧᱮᱞ ᱧᱟᱢ ᱠᱟᱫᱮᱭᱟ? ᱦᱟᱱᱮ ᱯᱩᱸᱰ ᱜᱮ᱾ ᱥᱮᱞᱯᱷᱤ ᱛᱩᱞᱟᱹᱣ ᱛᱩᱞᱟᱹᱣ᱾ ᱚᱠᱟᱨᱮ ᱥᱮᱞᱯᱷᱤ? ᱡᱩᱛ ᱮᱫᱟ ᱠᱚ ᱵᱤᱞᱰᱤᱝ᱾ ᱫᱮᱞᱟ, ᱚᱠᱟᱭ ᱫᱟᱠᱚ ᱵᱟᱵᱟ ᱛᱟᱠᱚ? ᱱᱚᱜᱼᱚᱭ ᱠᱟᱣᱩᱱᱴᱟᱨ ᱠᱚ ᱡᱚᱢ ᱨᱮᱱᱟᱜ, ᱠᱷᱤᱪᱲᱤ, ᱥᱚᱯᱱᱚ ᱵᱷᱟᱛ, ᱥᱚᱵᱽᱡᱤ ᱨᱚᱥᱟ, ᱵᱟᱰᱟᱞ ᱥᱚᱵᱽᱡᱤ, 40 ᱴᱟᱠᱟ ᱴᱩ 12 ᱴᱩ 4, 12ᱴᱟ ᱠᱷᱚᱱᱟᱜ 4ᱴᱟ ᱯᱚᱨᱡᱚᱱᱛᱚ᱾ ᱛᱟᱭ ᱵᱟᱝ? ᱨᱟᱭᱤᱥ, ᱵᱷᱟᱛ, ᱥᱚᱵᱽᱡᱤ, 3 ᱵᱚᱪᱷᱚᱨ ᱛᱷᱮᱠᱮ 6 ᱵᱚᱪᱷᱚᱨ ᱯᱚᱨᱡᱚᱱᱛᱚ ᱦᱟᱯ ᱠᱩᱯᱚᱱ᱾ ᱳᱭ ᱟᱨᱠᱤ᱾ 4 ᱱᱟᱢᱵᱟᱨ ᱜᱮᱴ ᱵᱟᱦᱤᱨ ᱯᱚᱛᱷ᱾ ᱵᱟᱦᱤᱨ ᱫᱚ ᱪᱮᱫᱟᱜ ᱮᱢ ᱩᱰᱩᱠᱚᱜᱼᱟ ᱮᱱᱛᱮ? ᱪᱳᱭᱛᱚᱱᱱᱚ ᱵᱷᱚᱵᱚᱱ᱾ ᱵᱤᱱᱟ ᱢᱩᱞᱞᱮ ᱪᱷᱟᱛᱨᱚ ᱪᱷᱟᱛᱨᱤᱫᱮᱨ ᱥᱩᱞᱚᱵᱷ ᱢᱩᱞᱞᱮ ᱛᱷᱟᱠᱟᱨ ᱵᱮᱵᱚᱥᱛᱷᱟ᱾ ᱚ, ᱱᱚᱣᱟ ᱨᱮᱱ ᱦᱚᱸ ᱤᱭᱟᱹ ᱢᱮᱱᱟᱜ ᱠᱚᱣᱟ ᱠᱚ, ᱥᱠᱩᱞ ᱢᱮᱱᱟᱜ, ᱡᱷᱟᱹᱞ ᱡᱷᱟᱹᱞ ᱨᱟᱥᱛᱟ᱾ Icon Collection People Development, Congratulation Development Organization. ᱟᱨ ᱪᱮᱛᱟᱱ ᱨᱮ ᱚᱲᱟᱜ ᱚᱲᱟᱜ ᱛᱮ ᱢᱮᱱᱟᱜᱼᱟ, ᱪᱮᱫ ᱠᱚ ᱚᱯᱷᱤᱥ ᱠᱚ ᱢᱮᱱᱟᱜᱼᱟ, cash deposit machine, Axis Bank, ᱫᱚᱠᱟᱱ ᱠᱚ ᱢᱮᱱᱟᱜᱼᱟ, ᱦᱟᱹᱵᱤ ᱡᱟᱹᱵᱤ᱾ করতে পারেন। গোশালা দর্শন, এই দুটি সময় আপনারা শ্রী রাধারমণ মন্দিরের সামনে সেবা সংঘ 034732475। ᱱᱚᱣᱟ ᱜᱨᱮᱱᱰ ᱳᱯᱮᱱᱤᱝ ᱵᱤᱞᱰᱤᱝ ᱠᱚ ᱡᱩᱛᱮ, ᱟᱨ ᱱᱚᱣᱟ ᱜᱨᱮᱱᱰ ᱳᱯᱮᱱᱤᱝ ᱢᱟᱱᱮ ᱱᱚᱣᱟ ᱴᱟᱨᱜᱮᱴ ᱠᱚ ᱫᱚᱦᱚ ᱠᱟᱜᱼᱟ 2023 ᱨᱮ ᱱᱚᱜᱼᱚ ᱱᱚᱝᱠᱟ ᱠᱚ ᱡᱩᱛᱟ᱾ ᱮᱠᱫᱚᱢ ᱵᱤᱥᱟᱞ ᱵᱮᱯᱟᱨ ᱜᱚᱫ ᱠᱟᱜᱼᱟ ᱠᱚ᱾ শ্রীমন্দিরে প্রবেশ করার সময় বাচ্চাদের দূরে থেকে বয়স্ক মানুষ ᱱᱚᱜᱼᱚᱭ ᱡᱚᱡᱚᱢ ᱥᱮᱫ ᱞᱮ ᱦᱮᱡ ᱮᱱᱟ, ᱱᱚᱛᱮ ᱨᱟᱥᱛᱟ ᱵᱟᱭᱨᱮ ᱞᱮ ᱩᱰᱩᱠ ᱮᱱᱟ᱾ ᱵᱟᱭᱨᱮᱢ ᱩᱰᱩᱠᱚᱜᱼᱟ ᱢᱟᱱᱮ ᱟᱨᱠᱤ ᱡᱚᱡᱚᱢ ᱥᱮᱫ ᱮᱢ ᱩᱰᱩᱠᱚᱜᱼᱟ᱾ ᱦᱮᱸ, ᱱᱚᱝᱠᱟ ᱛᱮᱜᱮ ᱵᱚᱱ ᱵᱚᱞᱚ ᱞᱮᱱᱟ ᱥᱮ? ᱵᱟᱝ, ᱵᱟᱝ᱾ ᱵᱟᱝ, ᱱᱚᱣᱟ ᱫᱚ ᱟᱵᱟᱨ ᱟᱞᱟᱫᱟ ᱛᱮ ᱱᱚᱣᱟ ᱫᱷᱟᱨᱮ ᱨᱮᱠᱚ ᱡᱩᱛ ᱠᱟᱜᱼᱟ᱾ ᱚ, ᱱᱚᱰᱮ ᱫᱚ ᱡᱚᱠᱷᱚᱱ ᱤᱪᱪᱷᱟᱹᱢ ᱵᱚᱞᱚ ᱫᱟᱲᱮᱭᱟᱜᱼᱟ, ᱴᱷᱤᱠ ᱟᱪᱷᱮ? ᱦᱮᱸ, ᱩᱰᱩᱠ ᱫᱟᱲᱮᱭᱟᱜᱼᱟᱢ᱾ ᱦᱮᱸ, ᱟᱪᱪᱷᱟ, ᱟᱪᱪᱷᱟ, ᱟᱪᱪᱷᱟ᱾ ᱱᱚᱣᱟ ᱫᱚ ᱡᱚᱢ ᱞᱟᱹᱜᱤᱫ ᱠᱟᱱᱟ ᱟᱨᱠᱤ᱾ ᱱᱚᱣᱟ ᱫᱚ ᱜᱚᱫᱟ ᱵᱷᱚᱵᱚᱱ ᱛᱚ᱾ ᱛᱟᱦᱞᱮ ᱪᱮᱫ ᱵᱚᱱ ᱛᱤᱸᱜᱩ ᱵᱟᱲᱟᱜ ᱱᱚᱰᱮ ᱜᱮ ᱢᱮᱱᱟᱜᱼᱟ ᱜᱚᱫᱟ ᱵᱷᱚᱵᱚᱱ, ᱢᱟᱱᱮ ᱡᱚᱢ ᱫᱚ ᱱᱚᱛᱮ ᱩᱰᱩᱠᱚᱜ ᱦᱩᱭᱩᱜᱼᱟ᱾ ᱪᱮᱫᱟᱜ? ᱡᱚᱢ ᱠᱷᱚᱱᱟᱜ ᱚᱱᱛᱮ ᱵᱟᱭᱨᱮ ᱦᱚᱸ ᱩᱰᱩᱠ ᱜᱟᱱᱚᱜᱼᱟ ᱟᱵᱟᱨ᱾ ᱡᱮᱢᱚᱱ ᱡᱚᱢ ᱨᱮᱱᱟᱜ ᱴᱤᱠᱤᱴ ᱮᱢ ᱠᱟᱴᱟᱣᱟ, ᱚᱱᱠᱟ ᱜᱮ ᱢᱟᱱᱮ ᱠᱟᱣᱩᱱᱴᱟᱨ ᱨᱮᱱᱟᱜ ᱟᱞᱟᱫᱟ ᱟᱞᱟᱫᱟ ᱧᱩᱛᱩᱢ ᱢᱮᱱᱟᱜᱼᱟ᱾ ᱜᱚᱫᱟ ᱵᱷᱚᱵᱚᱱ, ᱛᱟᱨᱯᱚᱨ ᱯᱨᱤᱛᱤ ᱵᱷᱚᱵᱚᱱ, ᱛᱟᱨᱯᱚᱨ ᱟᱵᱚᱣᱟᱜ ᱫᱚ ᱪᱮᱫ ᱵᱷᱚᱵᱚᱱ ᱞᱟᱹᱭ ᱠᱮᱜᱼᱟ? ᱱᱚᱞᱟᱦᱟᱴ᱾ ᱡᱷᱚᱛᱚ ᱟᱞᱟᱫᱟ ᱟᱞᱟᱫᱟ, ᱦᱟᱱᱮ ᱦᱟᱱᱛᱮ ᱫᱚ ᱯᱨᱤᱛᱤ, ᱱᱚᱛᱮ ᱫᱚ ᱱᱚᱞᱟᱦᱟᱴ, ᱟᱨ ᱱᱚᱰᱮ ᱫᱚ ᱜᱚᱫᱟ᱾ ᱡᱮᱢᱚᱱ ᱴᱤᱠᱤᱴ ᱮᱢ ᱠᱟᱴᱟᱣᱟ, ᱚᱱᱠᱟ ᱜᱮ ᱟᱫᱚ ᱡᱚᱢ ᱮᱢ ᱤᱭᱟᱹᱭᱟ᱾ ᱟᱫᱚ ᱪᱚᱞᱚ ᱡᱚᱢ ᱥᱮᱫ ᱪᱟᱞᱟᱜ ᱦᱩᱭᱩᱜ ᱠᱟᱱᱟ, ᱫᱮᱠᱷᱟ ᱡᱟᱠ᱾ ᱱᱚᱣᱟ ᱠᱚᱨᱮ ᱟᱹᱰᱤ ᱦᱚᱲ ᱠᱚ ᱫᱩᱲᱩᱵ ᱵᱟᱲᱟ ᱟᱠᱟᱱᱟ, ᱵᱮᱥ ᱟᱹᱰᱤ ᱪᱮᱦᱨᱟ ᱜᱚᱴᱟᱢ ᱫᱩᱲᱩᱵᱼᱟ, ᱱᱚᱣᱟ ᱡᱚᱢ ᱵᱟᱲᱟ ᱠᱟᱛᱮ ᱵᱤᱥᱨᱟᱢᱟᱢ, ᱡᱟᱹᱯᱤᱫ ᱦᱚᱸᱢ ᱫᱟᱲᱮᱭᱟᱜᱼᱟ᱾ ᱱᱚᱣᱟ ᱠᱚᱫᱚ ᱵᱟᱡᱟᱨ ᱨᱮ ᱪᱚ ᱤᱧ ᱪᱷᱟᱭᱟ ᱧᱮᱞ ᱢᱮ᱾ ᱱᱚᱸᱰᱮ ᱜᱮ ᱵᱟᱡᱟᱨ ᱟᱠᱟᱜᱼᱟ, ᱢᱚᱭᱩᱨ ᱴᱩᱨᱤᱡᱚᱢ ᱥᱮᱱᱴᱟᱨ ᱵᱟᱡᱟᱨ ᱟᱠᱟᱜᱼᱟ᱾ ᱛᱤᱱᱟᱹᱜ ᱡᱚᱢ ᱞᱟᱹᱜᱤᱫ ᱞᱟᱭᱤᱱ, ᱧᱮᱞ ᱫᱟᱲᱮᱭᱟᱜ ᱠᱟᱱ ᱜᱮᱭᱟ ᱯᱮ ᱛᱤᱱᱟᱹᱜ ᱜᱟᱱ ᱠᱚ ᱞᱟᱭᱤᱱ ᱟᱠᱟᱱᱟ ᱠᱚ᱾ ᱟᱞᱮ ᱦᱚᱸᱞᱮ ᱞᱟᱭᱤᱱᱚᱜ ᱞᱟᱹᱜᱤᱫᱼᱟ, ᱟᱨ ᱞᱟᱭᱤᱱ ᱢᱩᱪᱟᱹᱫ ᱜᱮ ᱵᱟᱹᱱᱩᱜᱼᱟ᱾ ᱛᱚ ᱱᱤᱛᱚᱜ ᱞᱟᱭᱤᱱ ᱨᱮ ᱪᱟᱞᱟᱣ ᱦᱩᱭᱩᱜ ᱠᱟᱱᱟ᱾ ᱢᱩᱪᱟᱹᱫ ᱜᱮ ᱵᱟᱹᱱᱩᱜᱼᱟ᱾ ᱟᱞᱮ ᱚᱱᱟ ᱰᱚᱜᱽ ᱨᱮᱵᱚᱱ ᱮᱦᱚᱵ ᱟᱠᱟᱫᱼᱟ, ᱚᱱᱟ ᱰᱚᱜᱽ ᱨᱮᱵᱚᱱ ᱮᱦᱚᱵ ᱟᱠᱟᱫᱼᱟ, ᱱᱚᱛᱮ ᱧᱮᱞ, ᱱᱚᱛᱮ ᱢᱩᱪᱟᱹᱫ ᱜᱮ ᱵᱟᱹᱱᱩᱜᱼᱟ᱾ ᱞᱟᱭᱤᱱ ᱮᱢ ᱪᱟᱞᱟᱜᱼᱟ᱾ ᱥᱟᱦᱟᱱ᱾ ᱵᱟᱦ᱾ ᱩᱱᱠᱩ ᱵᱷᱚᱠᱛᱚ ᱥᱮᱵᱟ ᱛᱮᱜᱮ ᱡᱷᱚᱛᱚ ᱪᱟᱵᱟᱜ ᱠᱟᱱᱟ, ᱵᱚᱱ ᱡᱚᱝᱜᱚᱞ ᱪᱟᱵᱟ ᱩᱛᱟᱹᱨᱚᱜᱼᱟ᱾ ᱟᱹᱰᱤ ᱡᱳᱨ ᱞᱮ ᱞᱟᱭᱤᱱᱮᱜᱼᱟ, ᱫᱟᱹᱲᱮᱜᱼᱟ ᱞᱮ, ᱰᱚᱜᱽ ᱚᱠᱟᱨᱮ ᱢᱮᱱᱟᱜᱼᱟ ᱚᱱᱟ ᱯᱟᱸᱡᱟ ᱞᱮ ᱪᱟᱞᱟᱜ ᱠᱟᱱᱟ ᱮᱱᱟᱱ ᱠᱷᱚᱱᱟᱜ᱾ ᱛᱚ ᱱᱚᱣᱟ ᱫᱚ ᱵᱷᱳᱨ, ᱚᱱᱟ ᱫᱚ ᱵᱷᱳᱨ ᱜᱚᱫᱚᱜᱼᱟ ᱛᱚ, ᱟᱹᱭᱩᱵ ᱜᱚᱫᱚᱜᱼᱟ ᱛᱚ᱾ ᱩᱱᱟᱹᱜ ᱜᱷᱟᱹᱲᱤᱡ ᱯᱚᱨ ᱱᱤᱛᱚᱜ ᱞᱟᱭᱤᱱ ᱧᱟᱢ ᱦᱩᱭ ᱠᱟᱱᱟ᱾ ᱱᱚᱰᱮ ᱠᱷᱚᱱ ᱛᱤᱱᱟᱹᱜ ᱡᱷᱟᱹᱞ ᱤᱧ ᱞᱟᱹᱭ ᱟᱵᱚᱱᱟ, ᱟᱹᱰᱤ ᱡᱷᱟᱹᱞ, ᱟᱹᱰᱤ ᱥᱟᱺᱜᱤᱧ, ᱯᱨᱟᱭ 1 ᱠᱤᱞᱳᱢᱤᱴᱟᱨ ᱠᱟᱪᱷᱟ ᱠᱟᱪᱷᱤ᱾ ᱛᱚ ᱱᱩᱱᱟᱹᱜ ᱡᱷᱟᱹᱞ ᱨᱮ ᱛᱤᱸᱜᱩ ᱦᱩᱭ ᱠᱟᱱᱟ᱾ ᱟᱨ ᱱᱤᱛᱚᱜ ᱛᱤ ᱨᱮ ᱞᱮ ᱥᱮᱴᱮᱨᱚᱜᱼᱟ? ᱱᱤᱛᱚᱜ ᱵᱟᱡᱟᱜ ᱠᱟᱱᱟ ᱛᱤᱱᱟᱹᱜ? 1:50᱾ ᱱᱤᱛᱚᱜ 1:50 ᱵᱟᱡᱟᱜ ᱠᱟᱱᱟ, ᱯᱨᱟᱭ 3ᱴᱮ 4ᱴᱮ ᱵᱟᱡᱟᱣ ᱜᱚᱫᱚᱜᱼᱟ᱾ ᱚᱱᱟ ᱡᱟ ᱞᱟᱭᱤᱱ ᱞᱮ ᱛᱤᱸᱜᱩ ᱠᱟᱱᱟ, ᱛᱚ ᱫᱮᱠᱷᱟ ᱡᱟᱠ ᱡᱚᱢ ᱞᱮ ᱧᱟᱢᱮᱜᱼᱟ ᱥᱮ ᱵᱟᱝ᱾ ᱟᱨ ᱡᱚᱛᱚ ᱠᱷᱚᱱ ᱢᱟᱨᱟᱝ ᱠᱟᱛᱷᱟ ᱦᱩᱭᱩᱜ ᱠᱟᱱᱟ ᱡᱮ ᱯᱩᱨᱟᱹᱴᱟ ᱟᱹᱣᱨᱤ ᱫᱟᱬᱟ ᱦᱩᱭᱩᱜᱼᱟ, ᱞᱟᱭᱤᱱ ᱨᱮᱜᱮ ᱟᱹᱰᱤ ᱡᱷᱟᱹᱞ ᱜᱮᱭᱟ, ᱩᱱᱟᱹᱜ ᱞᱟᱭᱤᱱ ᱨᱮᱜᱮ ᱥᱚᱢᱚᱭ ᱱᱟᱦᱟᱜ ᱮ ᱦᱟᱛᱟᱣᱮᱜᱼᱟ᱾ ᱛᱚ ᱛᱤ ᱨᱮᱜᱮ ᱱᱟᱦᱟᱜ ᱞᱮ ᱡᱚᱢ ᱩᱴᱷᱟᱹᱜ ᱠᱟᱱᱟ, ᱛᱤ ᱨᱮᱞᱮ ᱡᱚᱢᱮᱜᱼᱟ, ᱛᱤᱱᱟᱹᱜ ᱛᱮᱜᱮ 4ᱴᱟ 5ᱴᱟ ᱵᱟᱡᱟᱣ ᱜᱚᱫᱚᱜᱼᱟ᱾ ᱫᱟᱬᱟ ᱫᱟᱲᱮᱭᱟᱜ ᱠᱟᱱᱟᱞᱮ ᱥᱮ ᱱᱟᱦᱟᱜ ᱵᱟᱝᱟ, ᱫᱮᱠᱷᱟ ᱡᱟᱠ᱾